ᱟᱪᱪᱷᱟ, ᱢᱤᱫᱴᱮᱡ ᱠᱟᱛᱷᱟ ᱢᱟᱱᱟᱜ ᱵᱮᱱ, ᱤᱧ ᱢᱤᱫᱴᱮᱡ ᱠᱩᱲᱤᱧ ᱠᱩᱥᱤᱭᱟᱫᱮᱭᱟ᱾ ᱟᱪᱪᱷᱟ, ᱠᱩᱲᱤ ᱠᱩᱥᱤᱭᱟᱫᱮᱭᱟ᱾ ᱟᱨ ᱩᱱᱤ ᱠᱩᱲᱤ ᱦᱚᱸ ᱤᱧᱮ ᱠᱩᱥᱤᱭᱟᱫᱤᱧᱟ᱾ ᱟᱪᱪᱷᱟ᱾ ᱦᱮᱸ, ᱵᱟᱝ, ᱵᱟᱝ, ᱤᱧ ᱫᱚ ᱱᱚᱣᱟ ᱠᱟᱛᱷᱟ ᱨᱮ ᱵᱟᱭ ᱠᱩᱥᱤ ᱠᱟᱫᱮᱭᱟ᱾ ᱵᱟᱭ ᱢᱟᱱᱟᱣ ᱞᱮᱫ ᱛᱮ᱾ ᱵᱟᱭ ᱠᱩᱥᱤᱭᱟᱭᱟ, ᱦᱮᱸᱫᱮ ᱜᱮᱭᱟ ᱛᱚ, ᱚᱱᱟᱛᱮ ᱵᱟᱭ ᱠᱩᱥᱤᱭᱟᱭᱟ᱾ ᱫᱩᱨ᱾ ᱵᱟᱭ ᱠᱩᱥᱤᱭᱟᱭ ᱠᱟᱱ ᱛᱟᱦᱮᱱᱟ, ᱢᱚᱡᱽ ᱡᱚᱠᱷᱟᱡ ᱫᱚ᱾ ᱢᱟ ᱭᱟ᱾ ᱫᱟᱞ ᱠᱮᱫᱮ ᱫᱚ᱾ ᱟᱨᱮ᱾ ᱪᱮᱫᱠᱟ ᱠᱮᱫᱮ? ᱫᱟᱞ ᱯᱚᱲᱫᱟ ᱠᱟᱛᱮ ᱵᱟᱭ ᱵᱟᱹᱜᱤᱭᱟ ᱚᱱᱟ᱾ ᱚᱱᱠᱟ ᱠᱟᱛᱮ ᱫᱚᱦᱚᱭ ᱜᱮ ᱵᱚᱞᱮ᱾ ᱫᱟᱫᱟ, ᱧᱮᱞᱮ ᱢᱮᱥᱮ ᱩᱱᱤ ᱤᱧᱟᱜ ᱯᱷᱳᱱ ᱠᱷᱚᱡ ᱤᱧ ᱨᱮᱱ ᱜᱟᱛᱮ ᱠᱚᱲᱟ ᱱᱟᱢᱵᱟᱨ ᱠᱩᱢᱵᱽᱲᱩ ᱠᱟᱛᱮ ᱜᱟᱞᱢᱟᱨᱟᱜ ᱠᱟᱱᱟᱭ᱾ ᱢᱟᱱᱟᱭᱟᱢ ᱥᱮ ᱩᱱᱤ? ᱫᱩᱨ, ᱢᱟᱱᱟᱭᱟᱢ᱾ ᱳᱭ, ᱪᱮᱫᱟᱜ ᱭᱟ? ᱪᱩᱞᱟ ᱞᱩᱲᱩ᱾ ᱵᱟᱢ ᱵᱟᱲᱟᱭᱟ ᱪᱮ ᱟᱢ ᱵᱚᱭᱦᱟ ᱨᱮᱱ ᱜᱟᱛᱮ ᱦᱚᱸ ᱟᱢ ᱨᱮᱱ ᱵᱚᱭᱦᱟ ᱜᱮᱠᱚ ᱦᱩᱭᱩᱜᱼᱟ? ᱫᱩᱨ᱾ ᱵᱚᱭᱦᱟ, ᱩᱱᱤ ᱢᱟ ᱟᱢᱟᱜ ᱱᱟᱢᱵᱟᱨ ᱮ ᱠᱚᱭᱤᱧ ᱠᱟᱱ ᱛᱟᱦᱮᱱ᱾ ᱪᱮᱫᱟᱜ ᱨᱩᱸᱰᱟᱹ ᱠᱟᱱᱟᱢ, ᱪᱮᱫᱟᱜ ᱵᱟᱢ ᱮᱢᱟ ᱫᱮᱭᱟ ᱭᱟ? ᱮᱢᱟ ᱫᱮᱭᱟ ᱨᱩᱸᱰᱟᱹ ᱠᱟᱱᱟᱭ᱾ ᱥᱮᱴᱤᱝ ᱦᱩᱭ ᱠᱚᱜᱼᱟ᱾ ᱫᱟᱫᱟ, ᱪᱮᱫ ᱪᱤᱠᱟᱹᱭᱮᱱᱟ? ᱥᱠᱩᱞ ᱠᱷᱚᱱ ᱤᱱᱟᱹᱜ ᱩᱥᱟᱹᱨᱟᱢ ᱟᱹᱜᱩ ᱠᱤᱫᱤᱧ? ᱥᱠᱩᱞ ᱦᱚᱸ ᱪᱷᱩᱴᱤ ᱵᱟᱝ ᱦᱩᱭ ᱠᱟᱱᱟ᱾ ᱪᱮᱫ ᱪᱤᱠᱟᱹᱭᱮᱱᱟ? ᱚᱲᱟᱜ ᱨᱮ ᱡᱟᱦᱟᱱᱟᱜ ᱯᱨᱚᱵᱞᱮᱢ ᱛᱚ ᱵᱟᱝ ᱦᱩᱭ ᱠᱟᱱᱟ? ᱪᱮᱫ ᱦᱚᱸ ᱵᱟᱝ ᱪᱤᱠᱟᱹ ᱠᱟᱱᱟ, ᱫᱮᱞᱟ ᱚᱲᱟᱜ ᱛᱮ᱾ ᱦᱟᱯᱮ, ᱢᱤᱫ ᱜᱷᱟᱹᱲᱤ᱾ ᱚᱲᱟᱜ ᱛᱮ ᱢᱚᱸᱰᱟᱭᱮᱱᱟ ᱠᱚ᱾ ᱠᱤᱪᱨᱤᱡ ᱪᱚᱠᱚᱡ ᱨᱮ ᱢᱮᱛᱟᱢ ᱛᱟᱦᱮᱱᱟ, ᱱᱤᱭᱟᱹ ᱥᱟᱯᱷᱟ ᱦᱚᱴᱚ ᱠᱟᱜ ᱢᱮ᱾ ᱠᱤᱪᱨᱤᱡ ᱪᱚᱠᱚᱡ ᱨᱮ ᱤᱧᱟᱹᱜ ᱦᱚᱸ ᱥᱩᱫᱩ ᱜᱩᱰᱩ ᱵᱩᱰᱤ ᱠᱟᱱᱟ᱾ ᱭᱟᱨ, ᱭᱟᱨ᱾